ᱜᱟᱛᱮ ᱠᱚ, ᱡᱚᱛᱚ ᱠᱚ ᱤᱧ ᱥᱮᱫ ᱠᱷᱚᱱ ᱫᱩᱞᱟᱹᱲ ᱟᱨ ᱢᱟᱱᱚᱛ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱡᱚᱛᱚ ᱢᱚᱡᱽ ᱜᱮ ᱢᱮᱱᱟᱜ ᱯᱮᱭᱟ, ᱟᱨ ᱤᱧ ᱦᱚᱸ ᱢᱚᱡᱽ ᱜᱮ ᱢᱤᱱᱟᱹᱧᱟ᱾ ᱛᱚᱵᱮ ᱜᱟᱛᱮ ᱠᱚ, ᱪᱮᱫ ᱠᱚ ᱢᱮᱛᱟᱜᱼᱟ, ᱟᱭᱢᱟ ᱦᱚᱲ ᱯᱷᱳᱱ ᱠᱟᱛᱮ ᱠᱚ ᱠᱩᱞᱤᱫᱤᱧ ᱠᱟᱱᱟ, ᱥᱮ ᱪᱮᱫ ᱠᱚ ᱢᱮᱛᱟᱜᱼᱟ, ᱟᱭᱢᱟ ᱦᱚᱲ ᱠᱚ ᱢᱤᱛᱟᱹᱧ ᱠᱟᱱᱟ, ᱪᱮᱫ ᱠᱚ ᱢᱮᱛᱟᱜᱼᱟ, ᱟᱥᱟᱢ ᱯᱩᱞᱤᱥ ᱨᱮᱭᱟᱜ ᱚᱠᱟᱴᱟᱜ ᱩᱰᱩᱠ ᱠᱟᱱ, ᱚᱱᱟ ᱨᱮᱭᱟᱜ ᱯᱷᱤᱡᱤᱠᱮᱞ ᱪᱮᱫ ᱞᱮᱠᱟ ᱦᱩᱭᱩᱜᱼᱟ᱾ ᱟᱫᱚ ᱚᱱᱟ ᱵᱤᱥᱚᱭ ᱛᱮᱜᱮ ᱛᱷᱚᱲᱟ ᱜᱟᱱᱤᱧ ᱞᱟᱹᱭ ᱟᱵᱚᱱᱟ᱾ ᱟᱫᱚ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱡᱚᱛᱚ ᱠᱚ ᱧᱮᱞ ᱛᱟᱵᱚᱱ ᱯᱮ᱾ ᱟᱨ ᱟᱥᱟᱢ ᱯᱩᱞᱤᱥ ᱨᱮᱭᱟᱜ ᱮᱯᱞᱟᱭ ᱫᱚ ᱠᱟᱱᱟ, ᱪᱮᱫ ᱠᱚ ᱢᱮᱛᱟᱜᱼᱟ, 15 ᱛᱟᱹᱨᱤᱠᱷ ᱠᱷᱚᱱ ᱮᱦᱚᱵᱚᱜᱼᱟ, ᱱᱚᱣᱟ ᱚᱠᱴᱳᱵᱚᱨ 15 ᱛᱟᱹᱨᱤᱠᱷ ᱠᱷᱚᱱ ᱱᱚᱵᱷᱮᱢᱵᱚᱨ 1 ᱛᱟᱹᱨᱤᱠᱷ ᱫᱷᱟᱹᱵᱤᱡ᱾ ᱤᱱᱟᱹ ᱵᱷᱤᱛᱨᱤ ᱨᱮᱵᱚᱱ ᱮᱯᱞᱟᱭᱟ, ᱡᱮᱢᱚᱱ ᱡᱚᱛᱚ ᱠᱚ ᱟᱨᱟᱢ ᱛᱮᱵᱚᱱ ᱮᱯᱞᱟᱭᱟ, ᱵᱟᱵᱚᱱ ᱠᱟᱯ ᱫᱷᱟᱯᱚᱜᱼᱟ, ᱟᱨ ᱟᱨᱟᱢ ᱛᱮᱵᱚᱱ ᱮᱯᱞᱟᱭᱟ, ᱡᱮᱢᱚᱱ ᱢᱚᱡᱽ ᱛᱮᱵᱚᱱ ᱮᱯᱞᱟᱭ᱾ ᱧᱩᱛᱩᱢ ᱠᱚ ᱟᱞᱚᱯᱮ ᱜᱚᱱᱰᱚᱜᱳᱞ ᱛᱟᱵᱚᱱᱟ, ᱟᱨ ᱠᱷᱟᱡ ᱛᱟᱭᱚᱢ ᱛᱮ ᱡᱷᱟᱢᱮᱞᱟ ᱦᱩᱭᱩᱜᱼᱟ᱾ ᱟᱫᱚ ᱟᱨ ᱢᱳᱵᱟᱭᱤᱞ ᱱᱚᱢᱵᱚᱨ ᱨᱮᱰᱤ ᱫᱚᱦᱚ ᱠᱟᱜ ᱯᱮ, ᱢᱳᱵᱟᱭᱤᱞ ᱱᱚᱢᱵᱚᱨ ᱡᱟᱹᱨᱩᱲᱟ ᱱᱚᱰᱮ ᱦᱚᱸ ᱟᱨ ᱦᱟᱸᱰᱮ ᱦᱚᱸ ᱛᱟᱭᱚᱢ ᱛᱮ ᱡᱟᱹᱨᱩᱲᱟ, ᱮᱠᱫᱚᱢ ᱮᱠᱡᱮᱠᱴ ᱱᱤᱛᱚᱜ ᱚᱠᱟᱴᱟᱜ ᱯᱮ ᱮᱢ, ᱚᱱᱟ ᱦᱟᱸᱰᱮ ᱡᱟᱹᱨᱩᱲᱟ ᱛᱟᱭᱚᱢ ᱛᱮ᱾ ᱛᱚᱵᱮ ᱚᱱᱟ ᱵᱤᱥᱚᱭ ᱛᱮ ᱪᱮᱫ ᱠᱚ ᱢᱮᱛᱟᱜᱼᱟ, ᱯᱷᱤᱡᱤᱠᱮᱞ ᱪᱮᱫ ᱞᱮᱠᱟ ᱦᱩᱭᱩᱜᱼᱟ, ᱚᱱᱟ ᱵᱤᱥᱚᱭ ᱛᱮ ᱛᱷᱚᱲᱟ ᱜᱟᱱᱤᱧ ᱞᱟᱹᱭ ᱟᱵᱚᱱᱟ᱾ ᱛᱚᱵᱮ ᱯᱷᱤᱡᱤᱠᱮᱞ ᱫᱚ ᱱᱚᱝᱠᱟ ᱞᱮᱠᱟ ᱦᱩᱭᱩᱜᱼᱟ, ᱯᱨᱚᱛᱷᱚᱢ ᱨᱮ ᱰᱚᱠᱩᱢᱮᱱᱴ ᱠᱚ ᱵᱷᱮᱨᱤᱯᱷᱤᱠᱮᱥᱚᱱᱟ, ᱪᱮᱫ ᱠᱚ ᱢᱮᱛᱟᱜᱼᱟ, ᱟᱫᱷᱟᱨ ᱠᱟᱨᱰ, ᱤᱱᱟᱹ ᱛᱟᱭᱚᱢ ᱪᱮᱫ ᱠᱚ ᱢᱮᱛᱟᱜᱼᱟ, ᱠᱟᱥᱴ, ᱤᱱᱟᱹ ᱛᱟᱭᱚᱢ ᱠᱞᱟᱥ 10 ᱦᱟᱭᱟᱨ ᱥᱮᱠᱮᱱᱰᱟᱨᱤ ᱯᱟᱥ, ᱤᱱᱟᱹ ᱨᱮᱭᱟᱜ, ᱟᱨ ᱪᱮᱫ ᱠᱚ ᱢᱮᱛᱟᱜᱼᱟ, ᱚᱱᱟ ᱠᱚ ᱵᱷᱮᱨᱤᱯᱷᱤᱠᱮᱥᱚᱱᱟ᱾ ᱟᱨ ᱤᱱᱟᱹ ᱛᱟᱭᱚᱢ ᱫᱚᱠᱚ ᱤᱫᱤᱭᱟ ᱥᱚᱝ, ᱥᱮ ᱪᱮᱫ ᱠᱚ ᱢᱮᱛᱟᱜᱼᱟ, ᱦᱟᱭᱤᱴ ᱠᱚ ᱪᱮᱫ ᱞᱮᱠᱟ᱾ ᱛᱚᱵᱮ ᱦᱟᱭᱤᱴ ᱦᱩᱭᱩᱜ ᱡᱟᱹᱨᱩᱲᱟ, ᱪᱮᱫ ᱠᱚ ᱢᱮᱛᱟᱜᱼᱟ, ᱟᱵᱚ ᱠᱚᱲᱟ ᱦᱚᱲ ᱞᱟᱹᱜᱤᱫ ᱪᱮᱫ ᱠᱚ ᱢᱮᱛᱟᱜᱼᱟ, 162 ᱥᱮᱱᱴᱤᱢᱤᱴᱟᱨ, ᱵᱟᱥ ᱤᱱᱟᱹ ᱦᱩᱭ ᱞᱮᱱᱠᱷᱟᱱ ᱦᱩᱭᱱᱟ᱾ ᱟᱨ ᱪᱮᱫ ᱠᱚ ᱢᱮᱛᱟᱜᱼᱟ, ᱪᱮᱥᱴ ᱱᱚᱰᱮ ᱦᱩᱭᱩᱜ ᱡᱟᱹᱨᱩᱲᱟ 80, ᱱᱚᱨᱢᱟᱞ 80, ᱟᱨ ᱯᱷᱩᱞᱟᱹᱣ ᱠᱟᱛᱮ ᱪᱮᱫ ᱠᱚ ᱢᱮᱛᱟᱜᱼᱟ, 5 ᱥᱮᱱᱴᱤᱢᱤᱴᱟᱨ ᱯᱷᱩᱞᱟᱹᱣ ᱡᱟᱹᱨᱩᱲᱟ, 85 ᱦᱩᱭᱩᱜ ᱡᱟᱹᱨᱩᱲᱟ ᱟᱥᱟᱢ ᱯᱩᱞᱤᱥ ᱨᱮ᱾ ᱟᱨ ᱪᱮᱫ ᱠᱚ ᱢᱮᱛᱟᱜᱼᱟ, ᱤᱱᱟᱹ ᱦᱩᱭ ᱠᱟᱛᱮ ᱪᱮᱫ ᱠᱚ ᱢᱮᱛᱟᱜᱼᱟ, ᱛᱟᱭᱚᱢ ᱛᱮ GPS ᱠᱚ ᱮᱢᱚᱜᱼᱟ, ᱚᱱᱟ ᱱᱚᱰᱮ ᱞᱟᱜᱟᱣ ᱦᱚᱨᱚᱜ ᱠᱟᱛᱮ ᱱᱚᱝᱠᱟ ᱛᱮ ᱛᱚᱞ ᱡᱟᱹᱨᱩᱲᱟ᱾ ᱟᱨ ᱚᱱᱟ ᱛᱚᱞ ᱠᱟᱛᱮ ᱪᱮᱫ ᱠᱚ ᱢᱮᱛᱟᱜᱼᱟ, ᱛᱟᱭᱚᱢ ᱛᱮᱠᱚ ᱤᱫᱤᱭᱟ ᱫᱟᱹᱲ ᱨᱮ᱾ ᱫᱟᱹᱲ ᱨᱮ ᱤᱫᱤ ᱠᱟᱛᱮ ᱪᱮᱫ ᱠᱚ ᱢᱮᱛᱟᱜᱼᱟ, ᱛᱟᱭᱚᱢ ᱛᱮ ᱫᱟᱹᱲ ᱨᱮ ᱪᱮᱫ ᱠᱚ ᱢᱮᱛᱟᱜᱼᱟ, ᱟᱨ ᱱᱚᱰᱮ ᱠᱚᱠᱲᱟᱡᱷᱟᱨ ᱰᱤᱥᱴᱨᱤᱠ ᱨᱮᱭᱟᱜ ᱫᱚᱧ ᱵᱟᱰᱟᱭ ᱛᱮ ᱪᱮᱫ ᱠᱚ ᱢᱮᱛᱟᱜᱼᱟ, 400 ᱢᱤᱴᱟᱨ ᱯᱷᱤᱞᱰ ᱠᱟᱱᱛᱮ ᱪᱮᱫ ᱠᱚ ᱢᱮᱛᱟᱜᱼᱟ, ᱟᱴ ᱫᱚᱢ ᱠᱚ ᱨᱟᱣᱩᱱᱰ ᱟᱹᱪᱩᱨ ᱦᱚᱪᱚᱜᱼᱟ, 3200 ᱢᱤᱴᱟᱨ ᱟᱴ ᱫᱚᱢ ᱨᱟᱣᱩᱱᱰ ᱟᱹᱪᱩᱨ᱾ ᱴᱳᱴᱟᱞ ᱪᱮᱫ ᱠᱚ ᱢᱮᱛᱟᱜᱼᱟ, ᱥᱚᱢᱚᱭ ᱴᱟᱭᱤᱢ ᱫᱚᱠᱚ ᱮᱢᱚᱜᱼᱟ 14 ᱢᱤᱱᱤᱴ ᱠᱟᱱᱟ᱾ 14 ᱢᱤᱱᱤᱴ ᱨᱮᱢ ᱫᱟᱹᱲ ᱞᱮᱠᱷᱟᱡ ᱪᱮᱫ ᱠᱚ ᱢᱮᱛᱟᱜᱼᱟ, 10 ᱱᱚᱢᱵᱚᱨᱮᱢ ᱧᱟᱢᱟ ᱮᱠᱮᱱ᱾ ᱟᱨ ᱤᱱᱟᱹ ᱠᱷᱚᱡ ᱛᱟᱭᱚᱢ ᱞᱮᱠᱷᱟᱡ ᱫᱚ ᱰᱤᱥᱠᱣᱟᱞᱤᱯᱷᱟᱭ᱾ ᱟᱨ ᱪᱮᱫ ᱠᱚ ᱢᱮᱛᱟᱜᱼᱟ, 12 ᱢᱤᱱᱤᱴ ᱨᱮᱢ ᱤᱭᱟᱹ ᱞᱮᱠᱷᱟᱡ 13 ᱱᱚᱢᱵᱚᱨᱮᱢ ᱧᱟᱢᱟ, ᱟᱨ 10 ᱢᱤᱱᱤᱴ ᱨᱮᱢ ᱤᱭᱟᱹ ᱞᱮᱠᱷᱟᱡ ᱮᱠᱥᱮᱞᱮᱱᱴ, 20 ᱨᱮ 20᱾ ᱫᱟᱹᱲ ᱵᱟᱲᱟ ᱠᱟᱛᱮ ᱪᱮᱫ ᱠᱚ ᱢᱮᱛᱟᱜᱼᱟ, ᱛᱟᱭᱚᱢ ᱛᱮᱠᱚ ᱤᱫᱤᱣᱟ ᱞᱚᱝ ᱡᱟᱢᱯ᱾ ᱞᱚᱝ ᱡᱟᱢᱯ 16.5 ᱯᱷᱩᱴ ᱠᱟᱱᱟ᱾ 16.5 ᱯᱷᱩᱴ ᱨᱮ, 16.5 ᱯᱷᱩᱴᱮᱢ ᱫᱚᱱ ᱞᱮᱠᱷᱟᱡ 20 ᱨᱮ 20 ᱮᱢ ᱧᱟᱢᱟ᱾ ᱟᱨ 15 ᱯᱷᱩᱴᱮᱢ ᱫᱚᱱ ᱞᱮᱠᱷᱟᱡ 17ᱢ ᱧᱟᱢᱟ᱾ ᱟᱨ ᱪᱮᱫ ᱠᱚ ᱢᱮᱛᱟᱜᱼᱟ, 14 ᱯᱷᱩᱴ ᱫᱚᱱ ᱞᱮᱠᱷᱟᱡ ᱤᱱᱠᱟ ᱪᱮᱫ ᱠᱚ ᱢᱮᱛᱟᱜᱼᱟ, 12-13᱾ ᱟᱨ ᱪᱮᱫ ᱠᱚ ᱢᱮᱛᱟᱜᱼᱟ, ᱤᱱᱟᱹ ᱠᱷᱚᱱ ᱠᱚᱢ ᱞᱮᱠᱷᱟᱡ ᱰᱤᱥᱠᱣᱟᱞᱤᱯᱷᱟᱭ᱾ ᱛᱚᱵᱮ ᱫᱚᱱ ᱦᱩᱭᱱᱟ ᱪᱮᱫ ᱠᱚ ᱢᱮᱛᱟᱜᱼᱟ, 16.5 ᱯᱷᱩᱴ, ᱟᱨ ᱪᱮᱫ ᱠᱚ ᱢᱮᱛᱟᱜᱼᱟ, ᱱᱚᱢᱵᱚᱨ 16.5 ᱯᱷᱩᱴ ᱮᱢ ᱫᱚᱱ ᱞᱮᱠᱷᱟᱡ 20 ᱨᱮ 20᱾ ᱟᱨ ᱫᱟᱹᱲ ᱨᱮᱦᱚᱸ ᱪᱮᱫ ᱠᱚ ᱢᱮᱛᱟᱜᱼᱟ, 10 ᱢᱤᱱᱤᱴ ᱨᱮᱢ ᱫᱟᱹᱲ ᱠᱩᱞᱟᱹᱣ ᱞᱮᱠᱷᱟᱡ, ᱟᱴ ᱫᱚᱢ ᱮᱢ ᱨᱟᱣᱩᱱᱰ ᱟᱹᱪᱩᱨ ᱞᱮᱱᱠᱷᱟᱡ, ᱛᱚᱵᱮ 20 ᱨᱮ 20᱾ ᱟᱨ ᱪᱮᱫ ᱠᱚ ᱢᱮᱛᱟᱜᱼᱟ, ᱤᱱᱟᱹ ᱠᱷᱚᱱ ᱠᱚᱢ ᱞᱮᱱᱠᱷᱟᱡ ᱫᱚ ᱪᱮᱫ ᱠᱚ ᱢᱮᱛᱟᱜᱼᱟ, ᱢᱟᱱᱮ ᱠᱚᱢ ᱧᱚᱜ ᱱᱚᱢᱵᱚᱨ᱾ ᱤᱱᱟᱹ ᱛᱟᱭᱚᱢ ᱚᱱᱟ ᱫᱚᱱ ᱵᱟᱲᱟ ᱠᱟᱛᱮᱫ ᱠᱚ ᱤᱫᱤᱣᱟ ᱪᱤᱱ ᱟᱯ, ᱱᱚᱣᱟ ᱟᱠᱟ ᱚᱠᱟᱴᱟᱜ ᱱᱚᱝᱠᱟ ᱟᱠᱟ, ᱚᱱᱟ ᱟᱠᱟ ᱪᱮᱫ ᱠᱚ ᱢᱮᱛᱟᱜᱼᱟ, ᱮᱠᱥᱮᱞᱮᱱᱴ ᱠᱟᱱᱟ, 15 ᱫᱚᱢ, 15 ᱫᱚᱢ ᱟᱠᱟ ᱠᱚ ᱞᱟᱹᱭ ᱡᱟᱹᱨᱩᱲᱟ, ᱟᱠᱚ ᱠᱚ ᱦᱤᱥᱟᱹᱵᱟ ᱟᱨ ᱟᱢ ᱫᱚ ᱟᱠᱟᱜ ᱢᱮ᱾ ᱟᱨ ᱠᱳᱣᱟᱞᱤᱯᱷᱟᱭ ᱫᱚ ᱠᱟᱱᱟ ᱪᱟᱨ ᱫᱚᱢᱮᱢ ᱟᱠᱟ ᱞᱮᱱᱠᱷᱟᱱ ᱢᱟᱛᱨᱚ 10 ᱱᱚᱢᱵᱚᱨᱮᱢ ᱧᱟᱢᱟ, ᱤᱱᱟᱹᱜᱮ᱾ ᱟᱨ ᱪᱮᱫ ᱠᱚ ᱢᱮᱛᱟᱜᱼᱟ, 15 ᱫᱚᱢᱮᱢ ᱟᱠᱟ ᱞᱮᱱᱠᱷᱟᱡ ᱪᱮᱫ ᱠᱚ ᱢᱮᱛᱟᱜᱼᱟ, 15 ᱫᱚᱢ ᱟᱠᱟ ᱠᱩᱞᱟᱹᱣ ᱞᱮᱱᱠᱷᱟᱡ 20 ᱨᱮ 20 ᱮᱢ ᱧᱟᱢᱟ᱾ ᱟᱨ ᱪᱮᱫ ᱠᱚ ᱢᱮᱛᱟᱜᱼᱟ, ᱤᱱᱟᱹᱜ ᱜᱮᱭᱟ, ᱟᱨ ᱦᱟᱱᱛᱮ ᱪᱮᱫ ᱦᱚᱸ ᱵᱟᱹᱱᱩᱜᱼᱟ᱾ ᱛᱚᱵᱮ ᱪᱮᱫ ᱠᱚ ᱢᱮᱛᱟᱜᱼᱟ, ᱤᱱᱟᱹ ᱵᱚᱱ ᱵᱩᱡᱷᱟᱹᱣ ᱠᱮᱫᱟ, ᱪᱤᱱ ᱟᱯ ᱤᱱᱟᱹ ᱞᱮᱠᱟ 15 ᱫᱚᱢ ᱟᱠᱟ ᱠᱩᱞᱟᱹᱣ ᱡᱟᱹᱨᱩᱲᱟ ᱱᱚᱝᱠᱟ ᱠᱟᱛᱮ, ᱟᱨ 20 ᱨᱮ 20᱾ ᱟᱨ ᱪᱮᱫ ᱠᱚ ᱢᱮᱛᱟᱜᱼᱟ, ᱞᱚᱝ ᱡᱟᱢᱯ 16.5 ᱯᱷᱩᱴ ᱫᱚᱱ ᱡᱟᱹᱨᱩᱲᱟ, 20 ᱨᱮ 20᱾ ᱟᱨ ᱫᱟᱹᱲ ᱪᱮᱫ ᱠᱚ ᱢᱮᱛᱟᱜᱼᱟ, 10 ᱢᱤᱱᱤᱴ ᱨᱮ ᱵᱚᱞᱚᱜ ᱡᱟᱹᱨᱩᱲᱟ, 20 ᱨᱮ 20᱾ ᱛᱚᱵᱮ ᱴᱳᱴᱟᱞ ᱢᱟᱨᱠ ᱠᱟᱱᱟ 60᱾ 60 ᱵᱷᱤᱛᱨᱤ ᱨᱮ ᱵᱟᱝ ᱨᱮᱦᱚᱸ 55 ᱧᱟᱢ ᱡᱟᱹᱨᱩᱲᱟ, ᱛᱚᱵᱮ ᱪᱮᱫ ᱠᱚ ᱢᱮᱛᱟᱜᱼᱟ, ᱢᱟᱱᱮ ᱦᱟᱱᱛᱮ ᱮᱠᱡᱟᱢ ᱚᱞ ᱞᱟᱹᱜᱤᱫ ᱪᱟᱱᱥ ᱮᱢ ᱧᱟᱢᱟ᱾ ᱟᱫᱚ ᱪᱮᱫ ᱠᱚ ᱢᱮᱛᱟᱜᱼᱟ, ᱤᱱᱟᱹ ᱠᱚ ᱦᱩᱭ ᱵᱟᱲᱟ ᱠᱟᱛᱮ, ᱛᱟᱭᱚᱢ ᱛᱮ ᱢᱩᱪᱟᱹᱫ ᱨᱮ ᱨᱤᱥᱤᱯᱴ ᱠᱚ ᱮᱢᱚᱜ ᱟᱠᱚ, ᱡᱮ ᱛᱤᱱᱟᱹᱜ ᱱᱚᱢᱵᱚᱨᱮᱢ ᱧᱟᱢ ᱠᱮᱫᱟ, ᱚᱱᱟ ᱠᱳᱣᱟᱞᱤᱯᱷᱟᱭ ᱨᱤᱥᱤᱯᱴ ᱠᱚ ᱮᱢᱚᱜᱼᱟ᱾ ᱤᱱᱟᱹ ᱠᱚ ᱮᱢᱟᱢᱟ ᱟᱨᱮᱢ ᱧᱮᱞ ᱫᱟᱲᱮᱭᱟᱜᱼᱟ ᱡᱮ ᱱᱤᱱᱟᱹᱜ ᱱᱚᱢᱵᱚᱨᱤᱧ ᱧᱟᱢ ᱠᱮᱫᱟ ᱴᱳᱴᱟᱞ ᱱᱤᱭᱟᱹ ᱱᱤᱭᱟᱹ ᱠᱚᱨᱮ᱾ ᱟᱨ ᱪᱮᱫ ᱠᱚ ᱢᱮᱛᱟᱜᱼᱟ, ᱤᱱᱟᱹ ᱮᱱᱮ ᱮᱱᱠᱟᱧ ᱞᱟᱹᱭᱟᱫ ᱵᱚᱱᱟ᱾ ᱛᱚᱵᱮ ᱪᱮᱫ ᱠᱚ ᱢᱮᱛᱟᱜᱼᱟ, ᱵᱩᱡᱷᱟᱹᱣ ᱠᱮᱫᱟ ᱵᱚᱱ᱾ ᱟᱫᱚ ᱟᱨ ᱢᱤᱫ ᱫᱚᱢ ᱤᱧ ᱞᱟᱹᱭ ᱟᱵᱚᱱ ᱠᱟᱱᱟ, ᱪᱮᱫ ᱠᱚ ᱢᱮᱛᱟᱜᱼᱟ, ᱯᱨᱚᱛᱷᱚᱢ ᱵᱷᱮᱨᱤᱯᱷᱤᱠᱮᱥᱚᱱ, ᱰᱚᱠᱩᱢᱮᱱᱴ ᱵᱷᱮᱨᱤᱯᱷᱤᱠᱮᱥᱚᱱ, ᱟᱨ ᱤᱱᱟᱹ ᱛᱟᱭᱚᱢ ᱪᱮᱫ ᱠᱚ ᱢᱮᱛᱟᱜᱼᱟ, ᱪᱮᱥᱴ 80 ᱥᱮᱱᱴᱤᱢᱤᱴᱟᱨ ᱟᱨ ᱯᱷᱩᱞᱟᱹᱣ ᱠᱟᱛᱮ 5 ᱥᱮᱱᱴᱤᱢᱤᱴᱟᱨ, 85 ᱴᱳᱴᱟᱞ ᱦᱩᱭᱩᱜ ᱡᱟᱹᱨᱩᱲᱟ᱾ ᱟᱨ ᱪᱮᱫ ᱠᱚ ᱢᱮᱛᱟᱜᱼᱟ, ᱦᱟᱭᱤᱴ 162 ᱦᱩᱭᱩᱜ ᱡᱟᱹᱨᱩᱲᱟ᱾ ᱟᱨ ᱪᱮᱫ ᱠᱚ ᱢᱮᱛᱟᱜᱼᱟ, ᱤᱱᱟᱹ ᱛᱟᱭᱚᱢ ᱫᱟᱹᱲ ᱡᱟᱹᱨᱩᱲᱟ 3200 ᱢᱤᱴᱟᱨ, ᱟᱴ ᱫᱚᱢ ᱫᱟᱹᱲ ᱟᱹᱪᱩᱨ ᱡᱟᱹᱨᱩᱲᱟ 10 ᱢᱤᱱᱤᱴ ᱨᱮ᱾ ᱟᱨ ᱤᱱᱟᱹ ᱛᱟᱭᱚᱢ ᱞᱚᱝ ᱡᱟᱢᱯ 16.5 ᱯᱷᱩᱴ, ᱟᱨ ᱪᱮᱫ ᱠᱚ ᱢᱮᱛᱟᱜᱼᱟ, 16.5 ᱯᱷᱩᱴ, 20 ᱨᱮ 20, ᱟᱨ ᱫᱟᱹᱲ 10 ᱢᱤᱱᱤᱴ ᱨᱮ 20 ᱨᱮ 20, ᱟᱨ ᱱᱚᱣᱟ ᱪᱤᱱ ᱟᱯ 15 ᱫᱚᱢ, 15 ᱫᱚᱢ, 20 ᱨᱮ 20᱾ ᱟᱫᱚ ᱤᱱᱟᱹᱜᱤᱧ ᱞᱟᱹᱭᱟᱫ ᱵᱚᱱᱟ᱾ ᱟᱨ ᱪᱮᱫ ᱠᱚ ᱢᱮᱛᱟᱜᱼᱟ, ᱵᱷᱤᱰᱤᱭᱳ ᱡᱟᱹᱱᱤᱡ ᱢᱚᱡᱽ ᱛᱮᱯᱮ ᱧᱮᱞᱟᱯᱮ ᱟᱨ ᱢᱚᱡᱽ ᱛᱮᱯᱮ ᱵᱩᱡᱷᱟᱹᱣᱟ᱾ ᱪᱮᱫ ᱠᱚ ᱢᱮᱛᱟᱜᱼᱟ, ᱱᱚᱣᱟ ᱫᱚ ᱟᱥᱟᱢ ᱯᱩᱞᱤᱥ ᱮᱵᱤ ᱤᱭᱩᱵᱤ ᱚᱱᱟ ᱨᱮᱭᱟᱜ ᱠᱟᱱᱟ, ᱤᱱᱟᱹᱜᱤᱧ ᱞᱟᱹᱭᱟᱫ ᱵᱚᱱᱟ᱾ ᱟᱫᱚ ᱵᱷᱤᱰᱤᱭᱳ ᱡᱟᱹᱥᱛᱤ ᱠᱮ ᱡᱟᱹᱥᱛᱤ ᱧᱮᱞ ᱯᱮ ᱟᱨ ᱧᱮᱞ ᱢᱩᱪᱟᱹᱫ ᱩᱛᱟᱹᱨ ᱯᱮ, ᱡᱮᱢᱚᱱ ᱮᱦᱚᱵ ᱠᱷᱚᱱ ᱢᱩᱪᱟᱹᱫ ᱫᱷᱟᱹᱵᱤᱡ ᱯᱮ ᱵᱩᱡᱷᱟᱹᱣ ᱧᱟᱢ ᱫᱟᱲᱮᱭᱟᱜ᱾ ᱟᱨ ᱟᱞᱚᱯᱮ ᱟᱠᱵᱟᱠᱟᱜ ᱛᱟᱵᱚᱱᱟ ᱡᱟᱹᱥᱛᱤ, ᱟᱨ ᱯᱨᱮᱠᱴᱤᱥ ᱦᱚᱸ ᱯᱨᱮᱠᱴᱤᱥᱚᱜ ᱯᱮ, ᱫᱟᱹᱲ ᱯᱮ, ᱞᱚᱝ ᱡᱟᱢᱯ ᱯᱮ ᱟᱨ ᱟᱠᱟᱜ ᱯᱮ᱾ ᱟᱫᱚ ᱤᱱᱟᱹᱜᱤᱧ ᱞᱟᱹᱭᱟᱫ ᱵᱚᱱᱟ᱾ ᱢᱟ ᱟᱨ ᱪᱮᱫ ᱠᱚ ᱢᱮᱛᱟᱜ, ᱵᱷᱤᱰᱤᱭᱳ ᱧᱮᱞ ᱯᱮ ᱡᱚᱛᱚ ᱠᱚ ᱟᱨ ᱞᱟᱭᱤᱠ ᱯᱮ, ᱥᱮᱭᱟᱨ ᱯᱮ᱾ ᱢᱟ ᱡᱚᱛᱚ ᱠᱚ ᱡᱚᱦᱟᱨ᱾